ᱟᱸᱡᱚᱢ ᱛᱟᱵᱚᱱ ᱯᱮ ᱚᱱᱚᱬᱦᱤᱭᱟᱹ ᱨᱟᱢᱫᱷᱚᱱ ᱦᱮᱢᱵᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱜᱤᱫᱽᱨᱟᱹ ᱥᱟᱶᱦᱮᱫ ᱨᱮ ᱥᱟᱦᱤᱛᱛᱚ ᱮᱠᱟᱰᱮᱢᱤ ᱥᱤᱨᱳᱯᱟ ᱟᱢᱮᱴᱤᱡ ᱢᱟᱱᱚᱛᱟᱱ ᱨᱟᱢᱫᱷᱚᱱ ᱦᱮᱢᱵᱨᱚᱢ᱾ ᱢᱟᱱᱚᱛᱟᱱ ᱦᱮᱢᱵᱨᱚᱢ ᱫᱚ ᱥᱟᱱᱛᱟᱲᱤ ᱥᱟᱶᱦᱮᱫ ᱨᱮ ᱧᱩᱦᱩᱢ ᱦᱮᱢᱵᱨᱚᱢ ᱧᱩᱛᱩᱢ ᱛᱮᱜᱮ ᱡᱟᱹᱥᱛᱤ ᱫᱚ ᱩᱯᱨᱩᱢ ᱛᱟᱭ᱾ ᱨᱟᱢᱫᱷᱚᱱ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱪᱪᱷᱟ, ᱮᱛᱚᱦᱚᱵ ᱨᱮᱜᱮ ᱟᱞᱮ ᱵᱟᱰᱟᱭ ᱵᱩᱡᱷᱟᱹᱣ ᱞᱮᱭᱟ, ᱱᱚᱜᱼᱚᱭ ᱡᱮ ᱟᱢ ᱫᱟᱱᱟᱝ ᱧᱩᱛᱩᱢᱮᱢ ᱵᱮᱣᱦᱟᱨ ᱟᱠᱟᱫᱟ, ᱧᱩᱦᱩᱢ ᱱᱚᱣᱟ ᱥᱟᱵᱟᱫᱮᱢ ᱵᱮᱣᱦᱟᱨᱟ, ᱪᱮᱫᱟᱜ ᱱᱚᱣᱟ ᱥᱟᱵᱟᱫ ᱜᱮᱢ ᱵᱮᱣᱦᱟᱨᱟ? ᱮᱴᱟᱜ ᱥᱟᱵᱟᱫ ᱛᱮᱦᱚᱸ ᱛᱚ ᱟᱢ ᱫᱟᱱᱟᱝ ᱧᱩᱛᱩᱢ ᱮᱢ ᱵᱮᱣᱦᱟᱨ ᱫᱟᱲᱮ ᱠᱮᱭᱟ᱾ ᱱᱚᱣᱟ ᱨᱮᱱᱟᱜ ᱠᱟᱨᱚᱱ ᱦᱚᱸ ᱢᱮᱱᱟᱜᱼᱟ᱾ ᱫᱟᱱᱟᱝ ᱧᱩᱛᱩᱢ ᱞᱮᱠᱟᱛᱮ ᱧᱩᱦᱩᱢ ᱦᱟᱛᱟᱣ ᱨᱮᱱᱟᱜ ᱢᱤᱫᱴᱟᱝ ᱠᱟᱨᱚᱱ, ᱤᱧ ᱨᱮᱱ ᱢᱟᱨᱟᱝ ᱵᱚᱭᱦᱟ ᱵᱟᱨ ᱦᱚᱲ, ᱢᱤᱫ ᱫᱚ ᱢᱟᱨᱥᱟᱞ ᱦᱮᱢᱵᱨᱚᱢ ᱟᱨ ᱢᱤᱫ ᱫᱚ ᱧᱩᱛᱟᱹᱛ ᱦᱮᱢᱵᱨᱚᱢ, ᱵᱟᱦᱱᱟ ᱧᱩᱛᱩᱢ ᱢᱮᱱᱟᱜ ᱛᱟᱹᱠᱤᱱᱟ᱾ ᱤᱱᱟᱹᱛᱮ ᱤᱧ ᱦᱚᱸ ᱚᱱᱟ ᱨᱮᱱᱟᱜ ᱛᱟᱞᱟᱢᱟᱞᱟ ᱧᱩᱦᱩᱢ ᱵᱟᱦᱱᱟ ᱧᱩᱛᱩᱢᱤᱧ ᱦᱟᱛᱟᱣ ᱠᱟᱫᱟ ᱟᱨ ᱚᱱᱟ ᱧᱩᱛᱩᱢ ᱛᱮᱜᱮᱧ ᱚᱞ ᱮᱫᱟ᱾ ᱱᱚᱜᱼᱚᱭ ᱡᱮ ᱥᱟᱦᱤᱛᱛᱚᱢ ᱪᱟᱨᱪᱟᱭᱮᱫᱟ, ᱛᱤᱱᱟᱹᱜ ᱫᱤᱱ ᱠᱷᱚᱱ ᱚᱱᱟ ᱥᱟᱦᱤᱛᱛᱚ ᱚᱞ ᱵᱤᱞ ᱨᱮᱫᱚᱢ ᱟᱬᱜᱚ ᱟᱠᱟᱱᱟ? ᱤᱧ ᱫᱚ ᱥᱠᱩᱞ ᱡᱤᱭᱚᱱ ᱠᱷᱚᱱ ᱜᱮ ᱮᱛᱚᱦᱚᱵ ᱠᱟᱛᱮ ᱱᱤᱛ ᱦᱟᱹᱵᱤᱡ ᱛᱮ ᱥᱟᱶᱦᱮᱫ ᱫᱚᱧ ᱪᱟᱨᱪᱟ ᱤᱫᱤᱭᱮᱫᱟ᱾ ᱢᱟᱫᱽᱫᱷᱚᱢᱤᱠ ᱞᱮᱵᱮᱞ ᱨᱮᱱᱟᱜ ᱜᱮ ᱥᱠᱩᱞ ᱢᱮᱜᱟᱡᱤᱱ ᱡᱟᱦᱟᱸ ᱩᱰᱩᱠᱚᱜᱼᱟ, ᱥᱠᱩᱞ ᱢᱮᱜᱟᱡᱤᱱ ᱠᱚᱨᱮ ᱦᱚᱸᱧ ᱚᱞᱤᱧ ᱮᱦᱚᱵ ᱟᱠᱟᱫᱼᱟ᱾ ᱩᱱᱠᱩ ᱫᱤᱥᱟᱹ ᱢᱮᱱᱟᱜ ᱛᱟᱢᱟ ᱚᱱᱟ ᱪᱮᱫ ᱮᱢ ᱚᱞ ᱞᱮᱫᱟ? ᱚᱱᱟ ᱩᱱᱩᱭᱦᱟᱹᱨ ᱧᱩᱛᱩᱢ ᱛᱮ ᱢᱤᱫᱴᱟᱝ ᱚᱱᱚᱬᱦᱮᱧ ᱚᱞ ᱞᱮᱫᱟ, ᱥᱤᱫᱩ ᱠᱟᱹᱱᱩ ᱤᱫᱤ ᱠᱟᱛᱮ᱾ ᱚᱱᱮ ᱡᱮ ᱟᱢ ᱯᱟᱹᱣᱲᱤᱢ ᱞᱟᱦᱟ ᱠᱮᱫᱟ, ᱱᱤᱛ ᱦᱚᱸ ᱚᱱᱟ ᱥᱟᱶᱦᱮᱫ ᱰᱟᱦᱟᱨ ᱛᱮᱢ ᱛᱟᱲᱟᱢ ᱤᱫᱤᱭᱮᱫ ᱜᱮᱭᱟ, ᱚᱠᱚᱭᱟᱜ ᱩᱫᱽᱜᱟᱹᱣ ᱛᱟᱦᱮᱸ ᱠᱟᱱᱟ ᱥᱟᱶᱦᱮᱫ ᱨᱮ ᱟᱬᱜᱚ ᱨᱮ? ᱞᱟᱦᱟ ᱨᱮᱜᱮᱧ ᱞᱟᱹᱭ ᱠᱟᱫᱟ, ᱤᱧ ᱫᱟᱫᱟ ᱯᱚᱨᱤᱢᱚᱞ ᱦᱮᱢᱵᱨᱚᱢ ᱫᱚ ᱟᱹᱰᱤ ᱞᱟᱦᱟ ᱠᱷᱚᱱᱟᱜ ᱜᱮ ᱚᱞ ᱵᱮᱞ ᱨᱮ ᱛᱟᱦᱮᱸ ᱠᱟᱱᱟ᱾ ᱚᱱᱟ ᱚᱞ ᱵᱮᱞ ᱫᱤᱥᱟᱹ ᱠᱟᱛᱮ ᱜᱮ ᱤᱧ ᱦᱚᱸ ᱢᱤᱫᱴᱟᱝ ᱩᱭᱦᱟᱹᱨ ᱛᱟᱦᱮᱸ ᱠᱟᱱ ᱛᱤᱧᱟᱹ, ᱤᱧ ᱦᱚᱸᱧ ᱚᱞ ᱵᱮᱞᱟ᱾ ᱟᱨ ᱚᱱᱟ ᱛᱟᱞᱟᱨᱮ ᱠᱷᱮᱨᱣᱟᱞ ᱥᱚᱨᱮᱱ ᱧᱩᱛᱩᱢᱟᱱ ᱚᱱᱚᱞᱤᱭᱟᱹ᱾ ᱚᱱᱟ ᱢᱟ ᱟᱭᱢᱟ ᱜᱚᱴᱟᱝ ᱯᱟᱦᱴᱟ ᱢᱮᱱᱟᱜᱼᱟ, ᱚᱠᱟ ᱚᱠᱟ ᱯᱟᱦᱴᱟ ᱨᱮ ᱟᱢ ᱠᱚᱞᱚᱢᱮᱢ ᱥᱟᱵ ᱮᱫᱟ? ᱤᱧᱟᱹᱜ ᱫᱚ ᱥᱟᱶᱦᱮᱫ ᱨᱮᱱᱟᱜ ᱠᱟᱹᱦᱱᱤ, ᱚᱱᱚᱬᱦᱮ ᱟᱨ ᱜᱤᱫᱽᱨᱟᱹ ᱥᱟᱶᱦᱮᱫ ᱯᱟᱦᱴᱟ ᱟᱨ ᱥᱮᱨᱮᱧ ᱯᱟᱦᱴᱟ ᱦᱚᱸᱧ ᱚᱞᱮᱫᱼᱟ ᱱᱤᱛᱚᱜ ᱫᱚ᱾ ᱮᱴᱟᱜ ᱯᱟᱦᱴᱟ ᱫᱚ ᱵᱟᱢ ᱩᱭᱦᱟᱹᱨ ᱵᱷᱟᱵᱽᱱᱟ ᱟᱠᱟᱫᱟ? ᱜᱟᱭᱟᱱ, ᱚᱱᱚᱞ, ᱱᱚᱣᱟ ᱠᱚ ᱜᱟᱢ ᱠᱟᱹᱦᱱᱤ ᱥᱮ ᱩᱯᱚᱱᱱᱟᱥ ᱡᱟᱦᱟᱸ ᱵᱚᱱ ᱞᱟᱹᱭᱮᱫ? ᱦᱮᱸ, ᱩᱭᱦᱟᱹᱨ ᱫᱩᱧ ᱩᱭᱦᱟᱹᱨ ᱵᱷᱟᱵᱽᱱᱟ ᱟᱠᱟᱫ ᱜᱮᱭᱟ, ᱢᱮᱱᱠᱷᱟᱱ ᱚᱱᱟ ᱫᱚ ᱵᱟᱹᱧ ᱥᱟᱠᱥᱮᱥ ᱫᱟᱲᱮ ᱠᱟᱣᱫᱟ ᱱᱤᱛ ᱦᱟᱹᱵᱤᱡ ᱛᱮ᱾ ᱟᱨ ᱨᱤᱠᱟᱹ ᱤᱫᱤ ᱢᱮ, ᱱᱚᱣᱟ ᱯᱟᱦᱴᱟ ᱨᱮᱦᱚᱸ ᱟᱢ ᱠᱚᱞᱚᱢᱮᱢ ᱥᱟᱵ ᱫᱟᱲᱮᱭᱟᱜᱼᱟ, ᱟᱢᱟᱜ ᱫᱟᱲᱮ ᱢᱮᱱᱟᱜ ᱛᱟᱢᱟ, ᱠᱚᱞᱚᱢ ᱨᱮᱱᱟᱜ ᱡᱳᱨ ᱢᱮᱱᱟᱜ ᱛᱟᱢᱟ᱾ ᱛᱤᱱᱟᱹᱜ ᱛᱤᱱᱟᱹᱜ ᱜᱟᱱ ᱯᱚᱛᱚᱵ ᱪᱷᱟᱯᱟ ᱥᱚᱫᱚᱨ ᱟᱠᱟᱱ ᱛᱟᱢᱟ? ᱱᱤᱭᱟᱹ ᱦᱟᱹᱵᱤᱡ ᱛᱮ ᱢᱚᱬᱮ ᱜᱚᱴᱟᱝ ᱯᱚᱛᱚᱵ ᱪᱷᱟᱯᱟ ᱟᱠᱟᱱᱟ᱾ ᱵᱟᱨᱭᱟ ᱫᱚ ᱠᱚᱵᱤᱛᱟ ᱥᱚᱝᱠᱚᱞᱚᱱ, ᱚᱱᱚᱬᱦᱮ ᱥᱚᱝᱠᱚᱞᱚᱱ ᱟᱨ ᱵᱟᱨᱭᱟ ᱫᱚ ᱠᱟᱹᱦᱱᱤ ᱥᱚᱝᱠᱚᱞᱚᱱ ᱟᱨ ᱢᱤᱫᱴᱟᱝ ᱫᱚ ᱜᱤᱫᱽᱨᱟᱹ ᱠᱚᱣᱟᱜ ᱚᱱᱚᱬᱦᱮ ᱥᱚᱝᱠᱚᱞᱚᱱ᱾ ᱟᱪᱪᱷᱟ, ᱱᱚᱜᱼᱚᱭ ᱡᱮ ᱢᱚᱬᱮ ᱜᱚᱴᱟᱝ ᱯᱚᱛᱚᱵ ᱪᱷᱟᱯᱟ ᱥᱚᱫᱚᱨ ᱟᱠᱟᱱ ᱛᱟᱢᱟᱢ ᱞᱟᱹᱭ ᱮᱫᱟ, ᱚᱠᱟᱴᱟᱜ ᱯᱚᱛᱚᱵ ᱠᱷᱟᱹᱛᱤᱨ ᱟᱢ ᱥᱟᱦᱤᱛᱛᱚ ᱮᱠᱟᱰᱮᱢᱤ ᱥᱤᱨᱯᱟᱹ ᱫᱚᱢ ᱧᱟᱢ ᱟᱠᱟᱫᱟ? ᱱᱚᱣᱟ ᱫᱚ ᱜᱤᱫᱽᱨᱟᱹ ᱚᱱᱚᱬᱦᱮ, ᱜᱤᱫᱽᱨᱟᱹ ᱵᱟᱣᱞᱤ ᱥᱤᱸᱜᱟᱹᱲ ᱟᱠᱷᱲᱟ ᱠᱷᱟᱹᱛᱤᱨ ᱮᱠᱟᱰᱮᱢᱤ ᱠᱷᱚᱱ ᱥᱤᱨᱯᱟᱹᱧ ᱧᱟᱢ ᱟᱠᱟᱫᱟ᱾ ᱥᱤᱸᱜᱟᱹᱲ ᱟᱠᱷᱲᱟ, ᱱᱚᱣᱟ ᱫᱚ ᱜᱤᱫᱽᱨᱟᱹ ᱠᱚ ᱞᱟᱹᱜᱤᱫ ᱠᱟᱱᱟ᱾ ᱦᱮᱸ᱾ ᱜᱤᱫᱽᱨᱟᱹ ᱠᱚ ᱞᱟᱹᱜᱤᱫ ᱫᱚ ᱚᱠᱟ ᱞᱮᱠᱟᱱᱟᱜ, ᱢᱟᱱᱮ, ᱚᱱᱚᱬᱦᱮ ᱛᱟᱞᱟᱛᱮ ᱜᱤᱫᱽᱨᱟᱹ ᱠᱚᱣᱟᱜ ᱠᱟᱛᱷᱟ ᱥᱚᱫᱚᱨ ᱠᱟᱱᱟ, ᱥᱮ ᱜᱤᱫᱽᱨᱟᱹ ᱵᱟᱣᱞᱤ ᱠᱟᱱᱟ, ᱥᱮ ᱠᱟᱹᱦᱱᱤ ᱛᱟᱞᱟᱛᱮ ᱜᱤᱫᱽᱨᱟᱹ ᱠᱚᱣᱟᱜ ᱠᱟᱛᱷᱟ ᱥᱚᱫᱚᱨ ᱠᱟᱱᱟ? ᱱᱚᱣᱟ ᱫᱚ ᱚᱱᱚᱬᱦᱮ ᱛᱟᱞᱟ ᱛᱮᱜᱮ ᱜᱤᱫᱽᱨᱟᱹ ᱠᱚᱣᱟᱜ ᱠᱟᱛᱷᱟ ᱥᱚᱫᱚᱨ ᱟᱠᱟᱱᱟ᱾ ᱟᱪᱪᱷᱟ, ᱟᱨ ᱱᱚᱜᱼᱚᱭ ᱡᱮ ᱥᱟᱦᱤᱛᱛᱚ ᱮᱠᱟᱰᱮᱢᱤ ᱥᱤᱨᱯᱟᱹ, ᱱᱚᱣᱟ ᱫᱚ ᱛᱤᱥ ᱠᱚ ᱪᱟᱞ ᱟᱠᱟᱫ ᱢᱮᱭᱟ? ᱱᱚᱣᱟ 2011 ᱨᱮ 14 ᱱᱚᱵᱷᱮᱢᱵᱚᱨ ᱠᱳᱞᱠᱟᱛᱟ ᱨᱮ ᱢᱮᱱᱟᱜ ᱨᱟᱢᱠᱨᱤᱥᱱᱚ ᱢᱤᱥᱚᱱ ᱤᱱᱥᱴᱤᱴᱤᱭᱩᱴ ᱚᱯᱷ ᱠᱟᱞᱪᱟᱨ, ᱚᱱᱟ ᱦᱚᱞ ᱨᱮᱜᱮ ᱥᱤᱨᱯᱟᱹ ᱠᱚ ᱪᱟᱞ ᱠᱟᱣᱫᱤᱧᱟ᱾ ᱢᱟᱱᱮ ᱫᱤᱱ ᱠᱟᱞᱚᱢ, ᱢᱟᱱᱮ 2011᱾ 2011 ᱨᱮ᱾ ᱟᱢ ᱡᱚᱠᱷᱚᱱ ᱯᱳᱭᱞᱳ ᱱᱚᱣᱟ ᱠᱷᱚᱵᱚᱨᱮᱢ ᱧᱟᱢ ᱠᱮᱫᱟ ᱡᱮ ᱥᱟᱦᱤᱛᱛᱚ ᱮᱠᱟᱰᱮᱢᱤ ᱯᱟᱦᱴᱟ ᱠᱷᱚᱱ ᱜᱤᱫᱽᱨᱟᱹ ᱥᱟᱶᱦᱮᱫ ᱨᱮ ᱥᱤᱨᱯᱟᱹᱢ ᱧᱟᱢᱟ, ᱪᱮᱫ ᱞᱮᱠᱟᱢ ᱟᱴᱠᱟᱨ ᱞᱮᱫᱟ? ᱱᱩᱱᱟᱹᱜ ᱨᱟᱹᱥᱠᱟᱹᱧ ᱟᱴᱠᱟᱨ ᱠᱮᱫᱟ, ᱡᱟᱦᱟᱸ ᱫᱚ ᱢᱟᱱᱮ ᱵᱷᱟᱥᱟ ᱛᱮ ᱵᱟᱹᱧ ᱯᱨᱚᱠᱟᱥ ᱫᱟᱲᱮᱭᱟᱜ ᱠᱟᱱᱟ᱾ ᱟᱹᱰᱤ ᱨᱟᱹᱥᱠᱟᱹᱧ ᱧᱟᱢ ᱞᱮᱫᱟ᱾ ᱚᱠᱚᱭᱟᱜ ᱠᱟᱛᱷᱟ ᱟᱢ ᱯᱳᱭᱞᱳ ᱫᱤᱥᱟᱹ ᱨᱮ ᱦᱮᱡ ᱟᱫ ᱢᱮᱭᱟ ᱱᱚᱣᱟ ᱥᱤᱨᱯᱟᱹ ᱨᱮᱱᱟᱜ ᱠᱟᱛᱷᱟ ᱟᱸᱡᱚᱢ ᱠᱟᱛᱮ? ᱱᱚᱣᱟ ᱥᱤᱨᱯᱟᱹ ᱟᱸᱡᱚᱢ ᱠᱟᱛᱮ ᱢᱤᱫᱴᱟᱝ ᱟᱹᱰᱤ ᱢᱟᱨᱟᱝ ᱤᱭᱟᱹᱧ ᱟᱹᱭᱠᱟᱹᱣ ᱠᱮᱫᱟ ᱡᱮ ᱟᱵᱚᱣᱟᱜ ᱥᱟᱱᱛᱟᱲᱤ ᱨᱚᱲ ᱦᱚᱸ ᱛᱮᱦᱮᱧ ᱮᱠᱟᱰᱮᱢᱤ ᱨᱮ ᱥᱮᱴᱮᱨ ᱟᱠᱟᱱᱟ᱾ ᱟᱨ ᱚᱱᱟ ᱞᱟᱹᱜᱤᱫ ᱛᱮ ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱᱤᱧ ᱩᱭᱦᱟᱹᱨ ᱧᱟᱢ ᱠᱮᱫᱟ᱾ ᱟᱹᱰᱤ ᱱᱟᱯᱟᱭ᱾ ᱦᱚᱸᱜᱼᱚᱭ ᱡᱮ ᱥᱤᱸᱜᱟᱹᱲ ᱟᱠᱷᱲᱟ ᱯᱚᱛᱚᱵ ᱟᱢ ᱞᱟᱹᱭ ᱮᱫᱟᱢ, ᱱᱚᱣᱟ ᱯᱚᱛᱚᱵ ᱠᱷᱟᱹᱛᱤᱨ ᱜᱮ ᱟᱢ ᱥᱟᱦᱤᱛᱛᱚ ᱮᱠᱟᱰᱮᱢᱤ ᱥᱤᱨᱯᱟᱹ ᱠᱚ ᱪᱟᱞ ᱟᱠᱟᱣᱟᱫ ᱢᱮᱭᱟ᱾ ᱱᱚᱣᱟ ᱫᱚ ᱚᱱᱚᱬᱦᱮ ᱯᱚᱛᱚᱵ ᱠᱟᱱᱟ ᱥᱮ ᱜᱤᱫᱽᱨᱟᱹ ᱵᱟᱣᱞᱤ? ᱚᱠᱟ? ᱜᱤᱫᱽᱨᱟᱹ ᱵᱟᱣᱞᱤ ᱠᱟᱱᱟ ᱱᱚᱣᱟ ᱫᱚ᱾ ᱜᱤᱫᱽᱨᱟᱹ ᱵᱟᱣᱞᱤ ᱠᱟᱱᱟ᱾ ᱛᱚ, ᱦᱚᱸᱜᱼᱚ ᱱᱚᱣᱟ ᱜᱤᱫᱽᱨᱟᱹ ᱵᱟᱣᱞᱤ ᱯᱚᱛᱚᱵ ᱨᱮ ᱜᱤᱫᱽᱨᱟᱹ ᱠᱚᱣᱟᱜ ᱚᱠᱟ ᱯᱟᱦᱴᱟᱢ ᱥᱚᱫᱚᱨ ᱟᱠᱟᱫᱟ? ᱟᱠᱚᱣᱟᱜ ᱢᱚᱱᱮ ᱨᱮᱱᱟᱜ ᱠᱟᱛᱷᱟ, ᱠᱷᱮᱞ ᱡᱚᱝ ᱨᱮᱱᱟᱜ ᱠᱟᱛᱷᱟ? ᱟᱵᱚ ᱥᱟᱱᱛᱟᱲ ᱥᱟᱶᱛᱟ ᱨᱮ ᱜᱤᱫᱽᱨᱟᱹ ᱠᱚ ᱚᱠᱟ ᱞᱮᱠᱟ ᱠᱚ ᱦᱟᱨᱟ ᱵᱩᱨᱩᱜᱼᱟ ᱟᱨ ᱚᱠᱟ ᱜᱷᱚᱴᱚᱱᱟ ᱛᱟᱞᱟ ᱛᱮᱠᱚ ᱥᱟᱢᱟᱝ ᱠᱟᱛᱮ ᱠᱚ ᱦᱟᱨᱟ ᱵᱩᱨᱩᱜᱼᱟ, ᱚᱱᱟ ᱠᱚᱜᱮᱧ ᱥᱟᱵ ᱨᱟᱠᱟᱵ ᱟᱠᱟᱫᱟ᱾ ᱟᱵᱚᱨᱮᱱ ᱜᱤᱫᱽᱨᱟᱹ ᱠᱚᱫᱚ ᱯᱳᱭᱞᱳ ᱨᱮᱜᱮ ᱟᱜᱼᱥᱟᱨ ᱥᱟᱞᱟᱜ ᱠᱚ ᱯᱚᱨᱤᱪᱤᱛᱚᱜᱼᱟ ᱟᱨ ᱚᱱᱟᱛᱮ ᱵᱟᱹᱨᱩᱰᱟᱝ ᱥᱮᱸᱫᱽᱨᱟ ᱠᱷᱚᱱ ᱜᱮ, ᱵᱟᱹᱨᱩᱰᱟᱝ ᱚᱱᱚᱬᱦᱮ ᱠᱷᱚᱱ ᱜᱤᱧ ᱮᱛᱚᱦᱚᱵ ᱠᱟᱫᱟ ᱤᱧᱟᱹᱜ ᱚᱱᱚᱬᱦᱮ ᱯᱚᱛᱚᱵ ᱫᱚ᱾ ᱱᱚᱰᱮ ᱢᱤᱫᱴᱟᱝ ᱠᱟᱛᱷᱟᱧ ᱠᱩᱞᱤ ᱢᱮᱭᱟ, ᱨᱟᱢᱫᱷᱚᱱ, ᱱᱚᱜᱼᱚᱭ ᱡᱮ ᱵᱟᱹᱨᱩᱰᱟᱝ ᱨᱮᱱᱟᱜ ᱠᱟᱛᱷᱟᱢ ᱡᱟᱦᱟᱸᱢ ᱞᱟᱹᱭ ᱠᱮᱫ, ᱱᱚᱣᱟ ᱫᱚ ᱟᱵᱚ ᱜᱤᱫᱽᱨᱟᱹ ᱠᱷᱚᱱ ᱜᱮᱵᱚᱱ ᱧᱮᱞ ᱟᱠᱟᱫᱟ, ᱵᱟᱹᱨᱩᱰᱟᱝ ᱫᱚ ᱟᱵᱚ ᱥᱟᱨ ᱛᱮᱵᱚᱱ ᱛᱩᱧ ᱠᱚᱣᱟ, ᱜᱚᱡ ᱠᱚᱣᱟ ᱵᱚᱱ᱾ ᱢᱮᱱᱠᱷᱟᱱ ᱱᱚᱜᱼᱚᱭ ᱡᱮ ᱜᱚᱡ ᱪᱤᱛᱟᱹᱨ ᱥᱟᱵ ᱨᱟᱠᱟᱵ, ᱱᱚᱜᱼᱚ ᱱᱚᱣᱟ ᱜᱚᱡ ᱪᱤᱛᱟᱹᱨ ᱥᱟᱵ ᱨᱟᱠᱟᱵ ᱫᱚ ᱜᱤᱫᱽᱨᱟᱹ ᱠᱚᱣᱟᱜ ᱢᱚᱱᱮ ᱨᱮ ᱪᱮᱫ ᱞᱮᱠᱟᱱ ᱚᱨᱥᱚᱝ ᱯᱟᱲᱟᱜᱼᱟ? ᱱᱚᱣᱟ ᱠᱤ ᱥᱟᱵᱷᱟᱵᱤᱠ ᱠᱟᱱᱟ? ᱥᱟᱵᱷᱟᱵᱤᱠ ᱵᱟᱝ ᱠᱟᱱ ᱨᱮᱦᱚᱸ, ᱱᱚᱣᱟ ᱫᱚ ᱯᱟᱹᱨᱠᱟᱹᱣ ᱞᱮᱠᱟᱛᱮ ᱢᱤᱫᱴᱟᱝ ᱥᱟᱶᱛᱟ, ᱟᱵᱚ ᱫᱚ ᱥᱟᱶᱛᱟ ᱨᱮᱱᱟᱜ ᱮᱛᱚᱦᱚᱵ ᱜᱮ ᱟᱜᱼᱥᱟᱨ ᱠᱟᱱᱟ᱾ ᱟᱨ ᱚᱱᱟ ᱫᱚ ᱨᱟᱹᱥᱠᱟᱹ ᱞᱮᱠᱟ ᱛᱮᱜᱮ ᱜᱤᱫᱽᱨᱟᱹ ᱠᱚ ᱨᱟᱹᱥᱠᱟᱹ, ᱚᱱᱟ ᱥᱮᱸᱫᱽᱨᱟ ᱛᱟᱞᱟᱛᱮ ᱨᱟᱹᱥᱠᱟᱹ ᱠᱚ ᱧᱟᱢᱟ᱾ ᱢᱮᱱᱠᱷᱟᱱ ᱱᱚᱣᱟ ᱫᱚ ᱡᱤᱵᱽ ᱦᱚᱛᱛᱟ ᱦᱩᱭᱩᱜ ᱠᱟᱱ ᱨᱮᱦᱚᱸ ᱴᱷᱤᱠ ᱫᱚ ᱵᱟᱝ ᱠᱟᱱᱟ, ᱠᱤᱱᱛᱩ ᱥᱟᱶᱛᱟ ᱜᱮ ᱱᱚᱣᱟ ᱫᱚᱭ ᱮᱛᱚᱦᱚᱵ ᱟᱠᱟᱫᱟ ᱟᱨ ᱚᱱᱟ ᱛᱟᱞᱟ ᱛᱮᱜᱮ ᱟᱵᱚᱨᱮᱱ ᱜᱤᱫᱽᱨᱟᱹ ᱠᱚᱫᱚ ᱨᱟᱹᱥᱠᱟᱹ ᱠᱚ ᱧᱟᱢ ᱠᱷᱟᱹᱛᱤᱨ ᱛᱮ, ᱟᱫᱚ ᱵᱟᱹᱲᱤᱡ ᱡᱤᱱᱤᱥ ᱠᱟᱱ ᱨᱮᱦᱚᱸ ᱚᱱᱟᱜᱤᱧ ᱥᱚᱫᱚᱨ ᱟᱠᱟᱫᱟ᱾ ᱦᱮᱸ, ᱡᱚᱛᱷᱟᱛ ᱠᱟᱛᱷᱟ ᱜᱮᱢ ᱥᱟᱵ ᱨᱟᱠᱟᱵ, ᱠᱷᱩᱵ ᱱᱟᱯᱟᱭ ᱠᱟᱛᱷᱟᱢ ᱞᱟᱹᱭ ᱠᱮᱫᱟ᱾ ᱵᱟᱹᱲᱤᱡ ᱡᱤᱱᱤᱥ ᱠᱟᱱ ᱨᱮᱦᱚᱸ ᱱᱚᱣᱟ ᱫᱚ ᱟᱵᱚᱣᱟᱜ ᱡᱤᱭᱚᱱ ᱪᱤᱛᱟᱹᱨ ᱨᱮ, ᱡᱤᱭᱚᱱ ᱫᱷᱟᱨᱟ ᱨᱮ ᱟᱵᱚ ᱦᱚᱸ ᱡᱚᱠᱷᱚᱱ ᱜᱤᱫᱽᱨᱟᱹ ᱵᱚᱱ ᱛᱟᱦᱮᱸ ᱠᱟᱱᱟ, ᱩᱱ ᱚᱠᱛᱚ ᱦᱚᱸ ᱟᱵᱚ ᱱᱚᱜᱼᱚ ᱱᱚᱝᱠᱟ ᱵᱟᱹᱨᱩᱰᱟᱝ ᱵᱚᱱ ᱛᱩᱧ ᱟᱠᱟᱫ ᱠᱚᱣᱟ, ᱪᱮᱬᱮ ᱠᱚᱵᱚᱱ ᱛᱩᱧ ᱟᱠᱟᱫ ᱠᱚᱣᱟ᱾ ᱡᱩᱫᱤ ᱚᱱᱟ ᱫᱚ ᱠᱷᱟᱨᱟᱯ ᱪᱤᱛᱟᱹᱨ ᱠᱟᱱᱟ, ᱡᱤᱵᱽ ᱦᱚᱛᱛᱟ ᱠᱟᱱᱟ, ᱡᱟᱦᱟᱸ ᱠᱟᱛᱷᱟᱢ ᱞᱟᱹᱭ ᱠᱮᱫᱟ, ᱮᱱᱛᱮ ᱨᱮᱦᱚᱸ ᱦᱚᱸᱜᱼᱚ ᱱᱟ ᱠᱚᱫᱚ ᱟᱵᱚᱣᱟᱜ ᱡᱤᱭᱚᱱ ᱫᱷᱟᱨᱟ ᱥᱟᱞᱟᱜ ᱢᱤᱞ ᱟᱠᱟᱱᱟ, ᱢᱤᱫ ᱟᱠᱟᱱᱟ, ᱡᱟᱦᱟᱸ ᱠᱟᱨᱚᱱ ᱛᱮ ᱟᱢ ᱦᱚᱸᱜᱼᱚ ᱱᱚᱝᱠᱟᱱᱟᱜ ᱠᱚᱵᱤᱛᱟ ᱠᱚᱢ ᱚᱞ ᱟᱠᱟᱫᱟ, ᱵᱟᱣᱞᱤ ᱠᱚᱢ ᱥᱚᱫᱚᱨ ᱟᱠᱟᱫᱟ᱾ ᱟᱹᱰᱤ ᱫᱤᱱ ᱫᱷᱩᱨᱤᱭᱟᱹ ᱟᱢ ᱱᱚᱣᱟ ᱥᱟᱶᱦᱮᱫ ᱥᱟᱶ ᱡᱚᱯᱲᱟᱣ ᱢᱮᱱᱟᱜ ᱢᱮᱭᱟ᱾ ᱟᱵᱚᱣᱟᱜ ᱥᱟᱱᱛᱟᱲᱤ ᱥᱟᱶᱦᱮᱫ ᱨᱮ ᱜᱤᱫᱽᱨᱟᱹ ᱠᱚᱣᱟᱜ ᱠᱟᱛᱷᱟ ᱚᱠᱟ ᱞᱮᱠᱟ ᱥᱚᱫᱚᱨᱚᱜ ᱠᱟᱱᱟ? ᱟᱵᱚᱣᱟᱜ ᱥᱟᱱᱛᱟᱲᱤ ᱥᱟᱶᱦᱮᱫ ᱫᱚ ᱞᱟᱦᱟᱛᱮ ᱚᱞ ᱥᱟᱶᱦᱮᱫ ᱫᱚ ᱵᱟᱝ ᱛᱟᱦᱮᱸ ᱠᱟᱱᱟ᱾ ᱤᱱᱟᱹᱛᱮ ᱞᱟᱦᱟ ᱠᱷᱚᱱ ᱫᱚ ᱪᱟᱨᱪᱟ ᱵᱟᱝ ᱛᱟᱦᱮᱸ ᱠᱟᱱᱟ, ᱱᱤᱛᱚᱜ ᱮᱛᱚᱦᱚᱵ ᱟᱠᱟᱱᱟ ᱚᱞ ᱥᱟᱶᱦᱮᱫ᱾ ᱢᱮᱱᱠᱷᱟᱱ ᱜᱤᱫᱽᱨᱟᱹ ᱥᱟᱶᱦᱮᱫ ᱫᱚ ᱟᱹᱰᱤ ᱞᱟᱦᱟ ᱠᱷᱚᱱ ᱜᱮ ᱜᱚᱲᱚᱢ ᱦᱟᱲᱟᱢ ᱜᱚᱲᱚᱢ ᱵᱩᱰᱷᱤᱭᱟᱜ ᱢᱚᱪᱟ ᱢᱚᱪᱟ ᱠᱷᱚᱱ ᱵᱚᱱ ᱟᱸᱡᱚᱢ ᱟᱹᱜᱩ ᱟᱠᱟᱫ ᱜᱮᱭᱟ᱾ ᱱᱤᱛ ᱦᱚᱸ, ᱱᱤᱛᱚᱜ ᱮᱦᱚᱵ ᱟᱠᱟᱱᱟ ᱚᱞ ᱥᱟᱶᱦᱮᱫ ᱦᱚᱸ, ᱢᱤᱫ ᱵᱟᱨ ᱯᱚᱛᱚᱵ ᱠᱚ ᱪᱷᱟᱯᱟ ᱟᱠᱟᱱ ᱜᱮᱭᱟ᱾ ᱟᱨ ᱚᱱᱟ ᱦᱚᱸ ᱵᱤᱵᱷᱤᱱᱱᱚ ᱯᱟᱛᱷᱟᱢ ᱛᱟᱞᱟ ᱛᱮᱦᱚᱸ ᱜᱤᱫᱽᱨᱟᱹ ᱠᱚᱠᱚ ᱯᱟᱲᱦᱟᱣ ᱮᱫᱟ ᱱᱤᱛᱚᱜ ᱫᱚ᱾ ᱟᱵᱚ ᱡᱩᱫᱤ ᱯᱩᱨᱟᱹᱴᱟᱜ ᱥᱟᱶᱦᱮᱫ ᱵᱚᱱ ᱧᱮᱞᱟᱵᱚᱱ, ᱚᱠᱟ ᱞᱮᱠᱟ ᱚᱱᱚᱬᱦᱮ ᱪᱟᱨᱪᱟᱜ ᱠᱟᱱᱟ, ᱚᱠᱟ ᱞᱮᱠᱟ ᱠᱟᱹᱦᱱᱤ ᱪᱟᱨᱪᱟᱜ ᱠᱟᱱᱟ, ᱚᱠᱟ ᱞᱮᱠᱟ ᱜᱟᱢ ᱠᱟᱹᱦᱱᱤ ᱪᱟᱨᱪᱟᱜ ᱠᱟᱱᱟ, ᱜᱟᱭᱟᱱ ᱪᱟᱨᱪᱟᱜ ᱠᱟᱱᱟ, ᱚᱱᱠᱟ ᱠᱤ ᱟᱵᱚᱨᱮᱱ ᱚᱱᱚᱞᱤᱭᱟᱹ ᱠᱚ ᱜᱤᱫᱽᱨᱟᱹ ᱥᱟᱶᱦᱮᱫ ᱠᱚ ᱪᱟᱨᱪᱟᱭᱮᱫᱟ? ᱱᱤᱛ ᱦᱟᱹᱵᱤᱡ ᱛᱮᱫᱚ ᱚᱱᱠᱟ ᱫᱚ ᱵᱟᱝ ᱧᱮᱞᱚᱜᱚᱜ ᱠᱟᱱᱟ, ᱛᱚᱵᱮ ᱠᱩᱨᱩᱢᱩᱴᱩ ᱫᱚ ᱪᱟᱞᱟᱜ ᱠᱟᱱ ᱜᱮᱭᱟ᱾ ᱦᱟᱯᱮᱱ ᱫᱤᱱ ᱨᱮ ᱯᱟᱞᱮᱱ ᱚᱱᱟ ᱫᱚᱵᱚᱱ ᱥᱟᱠᱥᱮᱥᱚᱜᱼᱟ᱾ ᱱᱚᱜᱼᱚᱭ ᱡᱮ ᱵᱟᱝ ᱧᱮᱞᱚᱜᱚᱜ ᱠᱟᱱᱟ ᱠᱟᱛᱷᱟᱢ ᱞᱟᱹᱭᱫᱟ, ᱱᱚᱣᱟ ᱨᱮᱱᱟᱜ ᱠᱤ ᱡᱟᱦᱟᱱᱟᱜ ᱚᱡᱮ ᱢᱮᱱᱟᱜᱼᱟ, ᱠᱟᱨᱚᱱ ᱢᱮᱱᱟᱜᱼᱟ? ᱟᱨ ᱱᱤᱛᱚᱜ ᱫᱚ ᱟᱵᱚᱣᱟᱜ ᱮᱛᱚᱦᱚᱵ ᱠᱟᱱ ᱛᱟᱵᱚᱱᱟ ᱥᱟᱶᱦᱮᱫ ᱨᱮᱱᱟᱜ, ᱚᱞ ᱥᱟᱶᱦᱮᱫ ᱨᱮᱱᱟᱜ, ᱤᱱᱟᱹᱛᱮ ᱚᱱᱟᱧ ᱢᱮᱱᱫᱟ ᱱᱤᱛ ᱦᱟᱹᱵᱤᱡ ᱛᱮ ᱵᱟᱝ ᱦᱮᱡ ᱟᱠᱟᱱᱟ᱾ ᱟᱨ ᱮᱛᱚᱦᱚᱵ ᱠᱟᱱᱟ ᱡᱚᱠᱷᱚᱱ, ᱱᱤᱛᱚᱜ ᱫᱚ ᱥᱟᱠᱥᱮᱥᱚᱜ ᱜᱮᱭᱟ ᱮᱵᱚᱝ ᱚᱱᱟ ᱨᱮᱵᱚᱱ ᱵᱷᱟᱜᱮ ᱨᱮᱵᱚᱱ ᱥᱮᱴᱮᱨᱚᱜ ᱜᱮᱭᱟ᱾ ᱞᱟᱦᱟ ᱪᱟᱞᱟᱜ ᱜᱮᱭᱟ, ᱱᱚᱣᱟ ᱟᱥ ᱫᱚᱵᱚᱱ ᱫᱚᱦᱚ ᱫᱟᱲᱮᱭᱟᱜᱼᱟ ᱵᱚᱱ᱾ ᱜᱤᱫᱽᱨᱟᱹ ᱥᱟᱶᱦᱮᱫ ᱨᱮᱱᱟᱜ ᱵᱷᱮᱱᱮᱜᱟᱨ ᱫᱚ ᱪᱮᱫ ᱦᱩᱭ ᱫᱟᱲᱮᱭᱟᱜᱼᱟ? ᱜᱤᱫᱽᱨᱟᱹ ᱥᱟᱶᱦᱮᱫ ᱨᱮᱱᱟᱜ ᱵᱷᱮᱱᱮᱜᱟᱨ ᱫᱚ ᱱᱚᱣᱟ ᱠᱟᱱᱟ, ᱜᱤᱫᱽᱨᱟᱹ ᱨᱮᱱ ᱟᱭᱳ ᱵᱟᱵᱟ ᱜᱮ ᱯᱳᱭᱞᱳ ᱢᱟᱪᱮᱫ ᱠᱟᱱᱟ ᱠᱤᱱ, ᱟᱨ ᱩᱱᱠᱤᱱᱟᱜ ᱟᱪᱟᱨ ᱟᱪᱚᱨᱚᱱ ᱵᱮᱣᱦᱟᱨ ᱜᱮ ᱯᱳᱭᱞᱳ ᱜᱤᱫᱽᱨᱟᱹ ᱠᱚ ᱥᱮᱬᱟᱭᱟ᱾ ᱟᱨ ᱟᱭᱳ ᱵᱟᱵᱟ ᱜᱮ ᱩᱭᱦᱟᱹᱨ ᱵᱷᱟᱵᱽᱱᱟ ᱟᱪᱚᱨᱚᱱ ᱱᱚᱝᱠᱟᱱᱟᱜ ᱦᱩᱭ ᱩᱪᱤᱛ ᱠᱟᱱᱟ, ᱡᱟᱦᱟᱸ ᱫᱚ ᱟᱫᱚᱨᱥᱚ, ᱟᱨ ᱡᱟᱦᱟᱸ ᱟᱫᱚᱨᱥᱚ ᱩᱭᱦᱟᱹᱨ ᱵᱷᱟᱵᱽᱱᱟ ᱛᱮᱜᱮ ᱜᱤᱫᱽᱨᱟᱹ ᱠᱚᱣᱟᱜ ᱢᱚᱱᱮ ᱨᱮ ᱯᱚᱴᱠᱚᱡᱚᱜᱼᱟ, ᱟᱨ ᱚᱱᱠᱟ ᱪᱤᱱᱛᱟᱹ ᱵᱷᱟᱵᱽᱱᱟ ᱛᱟᱞᱟᱛᱮ ᱟᱠᱚ ᱚᱱᱟ ᱥᱟᱶᱦᱮᱫ ᱥᱤᱨᱡᱟᱹᱜᱼᱟ ᱟᱨ ᱢᱟᱹᱱᱢᱤ ᱡᱤᱭᱚᱱ ᱱᱟᱯᱟᱭ ᱟᱨ ᱥᱚᱱᱚᱛ ᱦᱩᱭᱩᱜᱼᱟ᱾ ᱱᱚᱝᱠᱟ ᱠᱤ ᱟᱢ ᱢᱚᱱᱮᱭᱟᱢ, ᱱᱚᱣᱟ ᱜᱤᱫᱽᱨᱟᱹ ᱥᱟᱶᱦᱮᱫ ᱨᱮ ᱱᱚᱝᱠᱟᱱ ᱠᱟᱛᱷᱟ ᱦᱚᱸ ᱦᱩᱭ ᱞᱟᱹᱠ ᱠᱟᱱᱟ, ᱡᱟᱦᱟᱸ ᱠᱟᱛᱷᱟ ᱠᱚ ᱥᱟᱶᱦᱮᱫ ᱨᱮ ᱛᱟᱦᱮᱸ ᱞᱮᱱᱠᱷᱟᱱ ᱜᱤᱫᱽᱨᱟᱹ ᱠᱚ ᱟᱠᱚᱣᱟᱜ ᱢᱟᱱᱚᱥᱤᱠ ᱜᱚᱴᱷᱚᱱ ᱦᱩᱭᱩᱜᱼᱟ, ᱪᱟᱨᱤᱛᱨᱤᱠ ᱜᱚᱴᱷᱚᱱ ᱦᱩᱭᱩᱜᱼᱟ, ᱵᱟᱝᱞᱟᱛᱮ ᱡᱟᱦᱟᱸ ᱠᱟᱛᱷᱟ ᱠᱚᱠᱚ ᱞᱟᱹᱭ, ᱱᱚᱜᱼᱚ ᱱᱚᱝᱠᱟᱱ ᱠᱟᱛᱷᱟ ᱠᱚᱦᱚᱸ ᱫᱚᱦᱚ ᱨᱮᱱᱟᱜ ᱞᱟᱹᱠ ᱢᱮᱱᱟᱜᱼᱟ, ᱞᱟᱹᱠᱛᱤ ᱢᱮᱱᱟᱜᱼᱟ? ᱦᱮᱸ, ᱢᱮᱱᱟᱜ ᱜᱮᱭᱟ, ᱚᱵᱚᱥᱥᱳᱭ ᱢᱮᱱᱟᱜᱼᱟ᱾ ᱚᱱᱟᱜᱮ ᱡᱟᱦᱟᱸ ᱡᱤᱵᱚᱱ ᱜᱚᱲᱦᱚᱱᱚᱜᱼᱟ, ᱚᱱᱟ ᱩᱯᱟᱫᱟᱱ ᱡᱩᱫᱤ ᱚᱱᱟᱨᱮ ᱵᱟᱝ ᱛᱟᱦᱮᱱᱟ, ᱛᱟᱦᱞᱮ ᱚᱱᱟ ᱫᱚ ᱵᱟᱝ ᱴᱷᱤᱠ ᱦᱩᱭ ᱫᱟᱲᱮᱭᱟᱜᱼᱟ᱾ ᱛᱚ ᱚᱱᱟ ᱩᱯᱟᱫᱟᱱ ᱠᱚ ᱛᱟᱦᱮᱸ ᱫᱚᱨᱠᱟᱨᱚᱜ ᱠᱟᱱᱟ᱾ ᱥᱤᱸᱜᱟᱹᱲ ᱟᱠᱷᱲᱟ ᱯᱚᱛᱚᱵ ᱨᱮ ᱱᱚᱝᱠᱟᱱᱟᱜ ᱠᱟᱛᱷᱟ ᱠᱚ ᱢᱮᱱᱟᱜᱼᱟ, ᱜᱤᱫᱽᱨᱟᱹ ᱠᱚᱣᱟᱜ ᱟᱹᱠᱷᱤᱨ ᱡᱤᱭᱚᱱ ᱫᱤᱥᱟᱹ ᱠᱟᱛᱮ ᱱᱚᱝᱠᱟᱱᱟᱜ ᱠᱟᱛᱷᱟ ᱠᱚ ᱢᱤᱫ ᱵᱟᱨ ᱢᱮᱱᱟᱜ ᱜᱮᱭᱟ᱾ ᱚᱱᱠᱟᱱᱟᱜ ᱦᱚᱸ ᱢᱮᱱᱟᱜᱼᱟ᱾ ᱢᱮᱱᱟᱜᱼᱟ᱾ ᱛᱤᱱᱟᱹᱜ ᱜᱚᱴᱟᱝ ᱚᱱᱚᱬᱦᱮ, ᱜᱤᱫᱽᱨᱟᱹ ᱵᱟᱣᱞᱤ ᱢᱮᱱᱟᱜᱼᱟ ᱱᱚᱣᱟ ᱥᱤᱸᱜᱟᱹᱲ ᱟᱠᱷᱲᱟ ᱨᱮ? 27ᱴᱤ ᱢᱮᱱᱟᱜᱼᱟ, ᱢᱟᱱᱮ 27 ᱜᱚᱴᱮᱡ᱾ ᱟᱢ ᱫᱚ ᱟᱹᱰᱤ ᱫᱤᱱ ᱫᱷᱚᱨᱮ ᱥᱟᱶᱦᱮᱫ ᱪᱟᱨᱪᱟ ᱥᱟᱞᱟᱜ ᱡᱚᱯᱲᱟᱣ ᱢᱮᱱᱟᱜ ᱢᱮᱭᱟ᱾ ᱟᱢ ᱚᱠᱟ ᱞᱮᱠᱟᱢ ᱢᱚᱱᱮᱭᱟ, ᱟᱵᱚᱣᱟᱜ ᱥᱟᱱᱛᱟᱲᱤ ᱥᱟᱶᱦᱮᱫ ᱚᱠᱟ ᱞᱮᱠᱟ ᱪᱟᱨᱪᱟᱜ ᱠᱟᱱᱟ ᱱᱤᱛᱚᱜ? ᱥᱟᱱᱛᱟᱲᱤ ᱥᱟᱶᱦᱮᱫ ᱱᱤᱛᱚᱜ ᱫᱚ ᱱᱟᱯᱟᱭ ᱜᱮ ᱪᱟᱨᱪᱟᱜ ᱠᱟᱱᱟ, ᱵᱤᱵᱷᱤᱱᱱᱚ ᱫᱤᱠ ᱠᱷᱩᱞᱟᱹᱣ ᱠᱟᱱᱟ, ᱚᱱᱚᱬᱦᱮ, ᱜᱟᱢ ᱠᱟᱹᱦᱱᱤ, ᱚᱱᱚᱞ, ᱵᱤᱵᱷᱤᱱᱱᱚ ᱯᱟᱦᱴᱟ ᱜᱮ᱾ ᱟᱨ ᱚᱱᱚᱞᱤᱭᱟᱹ ᱠᱚᱦᱚᱸ ᱱᱤᱛᱚᱜ ᱫᱚᱠᱚ ᱨᱟᱠᱟᱵ ᱦᱤᱡᱩᱜ ᱠᱟᱱᱟ, ᱩᱭᱦᱟᱹᱨᱮᱫ ᱛᱟᱵᱚᱱᱟᱠᱚ, ᱮᱵᱚᱝ ᱢᱤᱫ ᱫᱤᱱ ᱫᱚ ᱦᱚᱭᱛᱳ ᱫᱷᱟᱹᱨᱛᱤ ᱥᱟᱶᱦᱮᱫ ᱥᱟᱞᱟᱜ ᱟᱵᱚ ᱛᱟᱞ ᱢᱤᱞᱟᱹᱣ ᱠᱟᱛᱮ ᱵᱚᱱ ᱯᱟᱹᱣᱲᱤ ᱫᱟᱲᱮᱭᱟᱜᱼᱟ᱾ ᱠᱷᱚᱸᱫᱽᱨᱚᱸᱫᱽ ᱠᱤ ᱦᱩᱭᱩᱜ ᱠᱟᱱᱟ? ᱠᱷᱚᱸᱫᱽᱨᱚᱸᱫᱽ ᱦᱩᱭᱩᱜ ᱠᱟᱱ ᱜᱮᱭᱟ, ᱢᱤᱫ ᱵᱟᱨ ᱚᱱᱠᱟᱱ ᱨᱤᱥᱟᱨᱪ ᱯᱮᱯᱟᱨ ᱠᱚᱫᱚ ᱱᱤᱛ ᱦᱟᱹᱵᱤᱡ ᱛᱮ ᱵᱟᱝ ᱠᱚ ᱩᱰᱩᱝ ᱠᱟᱫᱟ᱾ ᱚᱱᱟ ᱞᱮᱠᱟᱛᱮ ᱥᱟᱹᱵᱩᱫ ᱞᱮᱠᱟ ᱛᱮᱫᱚ ᱵᱟᱝ ᱞᱟᱹᱭᱚᱜ ᱠᱟᱱᱟ, ᱢᱚᱱᱮ ᱢᱚᱱᱮ ᱛᱮᱜᱮ ᱟᱹᱰᱤ ᱠᱤᱪᱷᱩ ᱠᱟᱹᱢᱤ ᱦᱚᱨᱟ ᱪᱟᱞᱟᱜ ᱠᱟᱱᱟ᱾ ᱱᱚᱝᱠᱟᱱᱟᱜ ᱢᱤᱫᱴᱟᱝ ᱞᱟᱹᱞᱤᱥ ᱟᱸᱡᱚᱢᱚᱜᱼᱟ, ᱟᱵᱚᱨᱮᱱ ᱚᱱᱚᱞᱤᱭᱟᱹ ᱠᱚ ᱯᱚᱛᱚᱵ ᱵᱟᱠᱚ ᱯᱟᱲᱦᱟᱣᱟ, ᱮᱴᱟᱜ ᱯᱟᱹᱨᱥᱤ ᱨᱮᱱᱟᱜ ᱯᱚᱛᱚᱵ ᱦᱩᱭᱩᱜ, ᱱᱤᱡᱮᱨᱟᱜ ᱯᱟᱹᱨᱥᱤ ᱨᱮᱱᱟᱜ ᱯᱚᱛᱚᱵ ᱦᱩᱭᱩᱜ, ᱚᱞ ᱵᱮᱞ ᱥᱟᱶ ᱡᱚᱯᱲᱟᱣ ᱢᱮᱱᱟᱜ ᱠᱚᱣᱟ, ᱢᱮᱱᱠᱷᱟᱱ ᱯᱟᱲᱦᱟᱣ ᱥᱟᱞᱟᱜ ᱫᱚ ᱩᱱᱟᱹᱜ ᱡᱚᱯᱲᱟᱣ ᱵᱟᱹᱱᱩᱜ ᱠᱚᱣᱟ, ᱱᱚᱝᱠᱟᱱᱟᱜ ᱢᱤᱫᱴᱟᱝ ᱞᱟᱹᱞᱤᱥ ᱢᱮᱱᱟᱜᱼᱟ᱾ ᱟᱢ ᱠᱤ ᱱᱚᱜᱼᱚ ᱱᱟ ᱵᱟᱵᱚᱫ ᱛᱮ ᱟᱢᱟᱜ ᱦᱩᱫᱤᱥ ᱚᱠᱟ ᱞᱮᱠᱟ? ᱦᱮᱸ, ᱱᱚᱣᱟ ᱞᱟᱹᱞᱤᱥ ᱫᱚ ᱠᱷᱟᱱᱤᱠᱴᱟ ᱫᱚ ᱥᱟᱹᱨᱤ ᱠᱟᱱ ᱜᱮᱭᱟ᱾ ᱚᱞᱚᱜ ᱦᱩᱭᱩᱜ ᱠᱷᱟᱱ, ᱚᱞ ᱥᱟᱶᱦᱮᱫ ᱥᱤᱨᱡᱟᱹᱣ ᱦᱩᱭᱩᱜ ᱠᱷᱟᱱ, ᱱᱤᱡᱮᱨᱟᱜ ᱦᱳᱠ, ᱮᱴᱟᱜ ᱵᱷᱟᱥᱟ ᱨᱮᱱᱟᱜ ᱦᱳᱠ, ᱯᱟᱲᱦᱟᱣ ᱦᱩᱭᱩᱜᱼᱟ ᱟᱹᱰᱤ ᱜᱟᱱ᱾ ᱚᱸᱰᱮ ᱠᱷᱚᱱᱟᱜ ᱨᱚᱥᱚᱫ ᱠᱚ ᱧᱟᱢ ᱠᱟᱛᱮ, ᱟᱵᱚᱣᱟᱜ ᱥᱟᱶᱦᱮᱫ ᱨᱮ ᱥᱟᱢᱵᱟᱣ ᱠᱟᱛᱮ, ᱟᱨᱚ ᱡᱟᱛᱮ ᱱᱟᱯᱟᱭ ᱥᱟᱶᱦᱮᱫ ᱵᱚᱱ ᱛᱮᱭᱟᱨ ᱫᱟᱲᱮᱭᱟᱜᱼᱟ, ᱚᱱᱟ ᱫᱚ ᱞᱟᱹᱠᱛᱤ ᱠᱟᱱ ᱜᱮᱭᱟ᱾ ᱟᱢᱟᱜ ᱟᱜᱟᱢ ᱨᱮᱭᱟᱜ ᱠᱟᱹᱢᱤ ᱦᱚᱨᱟ ᱫᱚ ᱪᱮᱫ? ᱤᱧᱟᱹᱜ ᱟᱜᱟᱢ ᱨᱮᱱᱟᱜ ᱠᱟᱹᱢᱤ ᱦᱚᱨᱟ ᱫᱚ ᱥᱟᱶᱦᱮᱫ ᱛᱟᱞᱟᱛᱮ ᱟᱵᱚᱣᱟᱜ ᱡᱟᱦᱟᱸ ᱥᱟᱶᱛᱟ ᱠᱚ ᱵᱮᱵᱟᱹᱲᱤᱡ ᱱᱤᱛ ᱦᱟᱹᱵᱤᱡ ᱢᱮᱱᱟᱜᱼᱟ, ᱚᱱᱟ ᱠᱚ ᱥᱟᱢᱴᱟᱣ ᱥᱚᱡᱷᱮ ᱠᱟᱛᱮ ᱱᱟᱯᱟᱭ ᱰᱟᱦᱟᱨ ᱩᱫᱩᱜ ᱨᱮᱱᱟᱜ ᱩᱫᱽᱜᱟᱹᱣ ᱜᱮ ᱥᱮ ᱤᱧᱟᱹᱜ ᱠᱟᱹᱢᱤ ᱦᱚᱨᱟ ᱫᱚ ᱛᱟᱦᱮᱱᱟ᱾ ᱟᱪᱪᱷᱟ, ᱟᱢᱟᱜ ᱠᱤ ᱢᱚᱱᱮ ᱦᱩᱭᱩᱜᱼᱟ ᱢᱤᱫᱴᱟᱝ ᱚᱱᱚᱞᱤᱭᱟᱹ ᱥᱟᱶᱛᱟ ᱥᱩᱥᱟᱹᱨᱤᱭᱟᱹ ᱦᱩᱭ ᱫᱟᱲᱮᱭᱟᱜᱼᱟ, ᱥᱚᱢᱟᱡᱽ ᱥᱚᱝᱥᱠᱟᱨᱚᱠ ᱮ ᱦᱩᱭ ᱫᱟᱲᱮᱭᱟᱜᱼᱟ? ᱦᱮᱸ, ᱦᱩᱭ ᱫᱟᱲᱮᱭᱟᱜ ᱜᱮᱭᱟ᱾ ᱢᱮᱱᱠᱷᱟᱱ ᱦᱩᱭᱩᱜᱼᱟ, ᱟᱵᱚ ᱦᱚᱲ ᱢᱚᱦᱚᱞ ᱨᱮ ᱱᱚᱣᱟ ᱫᱚ ᱛᱤᱱᱟᱹᱜ ᱡᱚᱣᱟᱣᱚᱜᱼᱟ? ᱪᱮᱫᱟᱜ ᱥᱮ ᱟᱵᱚᱨᱮᱱ ᱦᱚᱲ ᱦᱚᱯᱚᱱ ᱫᱚ ᱩᱱᱟᱹᱜ ᱫᱷᱟᱹᱵᱤᱡ ᱱᱤᱛ ᱦᱚᱸ ᱚᱞᱚᱜ ᱟᱹᱣᱨᱤ ᱵᱚᱱ ᱥᱮᱬᱟᱭᱟ᱾ ᱚᱞᱚᱜ ᱡᱟᱦᱟᱸᱭ ᱠᱚᱵᱚᱱ ᱥᱮᱬᱟᱭᱮᱫᱟ, ᱩᱱᱠᱩ ᱫᱚ ᱥᱟᱶᱦᱮᱫ ᱥᱟᱞᱟᱜ ᱡᱚᱯᱲᱟᱣ ᱵᱟᱹᱱᱩᱜ ᱵᱚᱱᱟ᱾ ᱛᱟᱦᱚᱞᱮ ᱠᱷᱟᱱ ᱢᱤᱫᱴᱟᱝ ᱚᱱᱚᱞᱤᱭᱟᱹ ᱪᱮᱫ ᱞᱮᱠᱟ ᱠᱟᱛᱮ ᱥᱚᱢᱟᱡᱽ ᱥᱩᱥᱟᱹᱨ ᱨᱮᱱᱟᱜ ᱮ ᱠᱟᱹᱢᱤ ᱫᱟᱲᱮᱭᱟᱜᱼᱟ ᱟᱭᱟᱜ ᱚᱞ ᱵᱮᱞ ᱛᱟᱞᱟᱛᱮ? ᱢᱤᱫ ᱚᱠᱛᱚ ᱛᱟᱦᱮᱸ ᱠᱟᱱ ᱜᱮᱭᱟ ᱚᱱᱠᱟ, ᱚᱞᱚᱜ ᱯᱟᱲᱦᱟᱣ ᱵᱟᱠᱚ ᱥᱮᱬᱟ ᱞᱮᱫ ᱛᱟᱵᱚᱱᱟ, ᱱᱤᱛᱚᱜ ᱫᱚᱠᱚ ᱥᱮᱬᱟ ᱟᱹᱜᱩᱭᱮᱫᱟ᱾ ᱟᱨ ᱯᱟᱲᱦᱟᱣ ᱠᱚᱦᱚᱸ ᱵᱟᱹᱲᱛᱤ ᱪᱟᱞᱟᱜ ᱠᱟᱱᱟ, ᱯᱚᱛᱨᱚ ᱯᱚᱛᱨᱤᱠᱟ ᱦᱚᱸ ᱦᱚᱲ ᱠᱚ ᱯᱟᱲᱦᱟᱣᱮᱫᱼᱟ᱾ ᱟᱨ ᱯᱚᱛᱨᱚ ᱯᱚᱛᱨᱤᱠᱟ ᱠᱚ ᱯᱟᱲᱦᱟᱣ ᱞᱮᱠᱷᱟᱱ, ᱚᱱᱚᱞᱤᱭᱟᱹ ᱠᱚᱦᱚᱸ, ᱚᱱᱚᱞᱤᱭᱟᱹ ᱠᱚ ᱚᱞ ᱠᱚ ᱯᱟᱲᱦᱟᱣ ᱞᱮᱠᱷᱟᱱ, ᱥᱟᱶᱛᱟ ᱤᱫᱤ ᱠᱟᱛᱮ ᱠᱚ ᱚᱞ ᱞᱮᱠᱷᱟᱱ, ᱱᱤᱥᱪᱚᱭ ᱥᱟᱶᱛᱟ ᱥᱩᱥᱟᱹᱨᱤᱭᱟᱹ ᱠᱚ ᱦᱩᱭ ᱫᱟᱲᱮᱭᱟᱜ ᱜᱮᱭᱟ᱾ ᱟᱹᱰᱤ ᱱᱟᱯᱟᱭ, ᱟᱹᱰᱤ ᱱᱟᱯᱟᱭ ᱥᱟᱸᱫᱮᱥ ᱮᱢ ᱪᱟᱞ ᱠᱮᱫᱟ᱾ ᱛᱚ, ᱢᱩᱪᱟᱹᱫ ᱨᱮ ᱟᱨ ᱢᱤᱫᱴᱟᱝ ᱥᱟᱸᱫᱮᱥ ᱪᱟᱞ ᱛᱟᱵᱚᱱ ᱢᱮ᱾ ᱱᱤᱛᱚᱜ ᱨᱮᱱ ᱡᱟᱦᱟᱸᱭ ᱚᱱᱚᱞᱤᱭᱟᱹ ᱠᱟᱱᱟ ᱠᱚ, ᱚᱞ ᱵᱮᱞ ᱠᱚ ᱮᱦᱚᱵ ᱟᱠᱟᱫᱟ ᱠᱚ, ᱚᱞ ᱵᱮᱞ ᱫᱟ ᱠᱚ, ᱦᱚᱸᱜᱼᱚ ᱱᱚᱝᱠᱟᱱ ᱚᱱᱚᱞᱤᱭᱟᱹ ᱠᱚ ᱴᱷᱮᱱ ᱟᱢᱟᱜ ᱥᱟᱸᱫᱮᱥ ᱚᱠᱟ ᱞᱮᱠᱟ ᱦᱩᱭ ᱫᱟᱲᱮᱭᱟᱜᱼᱟ? ᱛᱟᱭᱚᱢ ᱫᱟᱨᱟᱢ ᱚᱱᱚᱞᱤᱭᱟᱹ ᱠᱚ ᱞᱟᱹᱜᱤᱫ ᱱᱚᱣᱟ ᱜᱮ ᱤᱧᱟᱹᱜ ᱥᱟᱸᱫᱮᱥ ᱫᱚ, ᱥᱟᱶᱛᱟ ᱨᱮᱱᱟᱜ ᱵᱟᱹᱲᱤᱡ ᱠᱚ ᱩᱫᱩᱜ ᱥᱚᱫᱚᱨ, ᱚᱞ ᱥᱚᱫᱚᱨ ᱠᱟᱛᱮ ᱥᱟᱶᱛᱟ ᱨᱮᱱ ᱦᱚᱲ ᱠᱚ ᱡᱟᱛᱮ ᱠᱚ ᱟᱹᱨᱩ ᱯᱷᱮᱨᱟᱜ ᱢᱟ, ᱚᱱᱠᱟᱱ ᱥᱟᱶᱦᱮᱫ ᱥᱤᱨᱡᱟᱹᱣ ᱞᱮᱠ ᱠᱟᱱᱟ᱾ ᱟᱨ ᱡᱟᱦᱟᱸᱛᱮ ᱵᱟᱹᱲᱤᱡ, ᱚᱱᱠᱟᱱ ᱥᱟᱶᱦᱮᱫ ᱥᱤᱨᱡᱟᱹᱣ ᱫᱚ ᱮᱠᱟᱞ ᱞᱮᱠ ᱵᱟᱝ ᱠᱟᱱᱟ᱾ ᱟᱹᱰᱤ ᱟᱹᱰᱤ ᱥᱟᱨᱦᱟᱣ, ᱱᱟᱯᱟᱭ ᱥᱟᱸᱫᱮᱥᱮᱢ ᱪᱟᱞᱟᱫ ᱠᱚᱣᱟ ᱱᱤᱛᱚᱜ ᱨᱮᱱ ᱡᱟᱦᱟᱸᱭ ᱚᱱᱚᱞᱤᱭᱟᱹ ᱠᱚ, ᱱᱟᱣᱟ ᱚᱱᱚᱞᱤᱭᱟᱹ ᱠᱚ, ᱟᱵᱚᱣᱟᱜ ᱥᱟᱱᱛᱟᱲᱤ ᱥᱟᱶᱦᱮᱫ ᱨᱮ ᱡᱟᱦᱟᱸᱭ ᱠᱚ ᱛᱟᱭᱚᱢ ᱫᱟᱨᱟᱢ ᱨᱮᱠᱚ ᱦᱤᱡᱩᱜ ᱟᱠᱚ, ᱦᱤᱡᱩᱜ ᱠᱟᱱᱟ ᱠᱚ, ᱩᱱᱠᱩ ᱠᱚ ᱞᱟᱹᱜᱤᱫ ᱱᱟᱯᱟᱭ ᱥᱟᱸᱫᱮᱥ ᱪᱟᱞ ᱠᱮᱫᱟᱢ᱾ ᱢᱟᱱᱚᱛᱟᱱ ᱨᱟᱢᱫᱷᱚᱱ ᱦᱮᱢᱵᱨᱚᱢ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱟᱢᱟᱜ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫ ᱛᱟᱢᱟ᱾ ᱟᱞᱮ ᱯᱟᱦᱴᱟ ᱠᱷᱚᱱ ᱟᱹᱛᱷᱟᱹᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫᱟ ᱵᱚᱱ ᱟᱯᱮ ᱚᱱᱚᱬᱦᱤᱭᱟᱹ ᱨᱟᱢᱫᱷᱚᱱ ᱦᱮᱢᱵᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾